ᱦᱮᱸ ᱜᱟᱛᱮ ᱠᱚ, ᱧᱮᱞᱮᱫ ᱠᱟᱱᱟ ᱵᱮᱱ, ᱱᱤᱛᱚᱜ ᱫᱚ ᱱᱚᱜᱼᱚᱭ ᱵᱟᱡᱟᱨ ᱞᱮ ᱪᱟᱞᱟᱜ ᱠᱟᱱᱟ, ᱚᱲᱟᱜ ᱠᱷᱚᱡ, ᱠᱟᱹᱢᱤ ᱠᱷᱚᱡ, ᱠᱟᱹᱢᱤ ᱞᱮ ᱦᱮᱡ ᱞᱮᱱᱟ, ᱵᱟᱡᱟᱨ ᱞᱮ ᱪᱟᱞᱟᱜ ᱠᱟᱱᱟ᱾ ᱱᱚᱜᱼᱚᱭ ᱧᱮᱞᱮᱫ ᱠᱟᱱᱟ ᱯᱮ ᱱᱚᱛᱮᱱᱟᱜ ᱱᱟᱡᱟᱨᱟ, ᱛᱚ ᱧᱮᱞ ᱦᱚᱪᱚᱭᱮᱫ ᱵᱚᱱᱟ ᱢᱚᱡᱽ ᱛᱮ᱾ বাজার যাচ্ছি বলো। ᱧᱮᱞᱮᱫ ᱠᱟᱱ ᱜᱮᱭᱟ ᱯᱮ ᱱᱚᱜᱼᱚᱭ ᱱᱚᱱᱛᱮᱱᱟᱜ ᱱᱟᱡᱟᱨᱟ, ᱟᱹᱰᱤ ᱡᱷᱟᱠᱟᱥ ᱱᱟᱡᱟᱨᱟ ᱠᱟᱱᱟ᱾ ᱧᱮᱞ ᱛᱟᱵᱚᱱ ᱯᱮ᱾ ᱵᱟᱹᱧ ᱵᱟᱲᱟᱭᱟ ᱠᱮᱢᱮᱨᱟ ᱦᱚᱪᱚᱜ ᱠᱚ ᱥᱮ ᱵᱟᱠᱚ ᱠᱮᱢᱮᱨᱟ ᱦᱚᱪᱚᱜᱼᱟ, ᱚᱛᱷᱚᱪᱚ ᱤᱧ ᱠᱮᱢᱮᱨᱟᱭᱮᱫ ᱠᱟᱱ ᱜᱮᱭᱟ᱾ ᱟᱫᱚ ᱫᱮᱠᱷᱟ ᱡᱟᱠ ᱪᱮᱫ ᱪᱤᱠᱟᱹᱜ ᱠᱟᱱᱟ᱾ ᱪᱚᱞᱚ, ᱪᱟᱞᱟᱜ ᱠᱟᱱᱟ ᱟᱞᱮ ᱫᱚ ᱢᱮᱱ ᱜᱮᱴ ᱛᱮᱞᱮ ᱪᱟᱞᱟᱜ ᱠᱟᱱᱟ᱾ ᱢᱮᱱ ᱜᱮᱴ ᱠᱷᱚᱡ ᱞᱮ ᱩᱰᱩᱠᱚᱜᱼᱟ, ᱩᱰᱩᱠ ᱠᱟᱛᱮ ᱵᱟᱡᱟᱨ ᱟᱞᱮ ᱩᱛᱩ ᱛᱮᱭᱟᱜ ᱠᱚ, ᱡᱤᱞ ᱠᱚ᱾ ᱛᱮᱦᱮᱧ ᱫᱚ ᱟᱴᱷᱣᱟᱨ ᱠᱟᱱᱟ ᱛᱚ, ᱡᱤᱞ ᱠᱚ ᱡᱚᱢ ᱦᱩᱭᱩᱜᱼᱟ᱾ ᱚᱱᱟ ᱥᱟᱶᱛᱮ ᱟᱨᱚ ᱟᱭᱢᱟ ᱛᱮᱭᱟᱜ ᱵᱟᱡᱟᱨ ᱦᱩᱭᱩᱜᱼᱟ᱾ ᱪᱚᱞᱚ ᱵᱚᱱ ᱥᱚᱸᱜᱮ ᱨᱮ ᱛᱟᱦᱮᱱ ᱯᱮ᱾ ᱢᱩᱢᱵᱟᱭ ᱨᱮᱭᱟᱜ ᱡᱟᱭᱜᱟ ᱨᱮ ᱢᱤᱱᱟᱹᱧᱟ ᱛᱮᱦᱮᱧ᱾ ᱱᱚᱣᱟ ᱫᱚᱠᱚ ᱢᱮᱛᱟᱜ ᱠᱟᱱᱟ ᱢᱩᱢᱵᱟᱭ ᱨᱮᱱᱟᱜ, ᱱᱟᱵᱤ ᱢᱩᱢᱵᱟᱭ ᱨᱮ ᱢᱮᱱᱟᱭ ᱠᱟᱫᱤᱧᱟ᱾ ᱱᱚᱣᱟ ᱟᱹᱰᱤ ᱞᱟᱹᱴᱩ ᱠᱳᱢᱯᱟᱱᱤ ᱠᱟᱱᱟ᱾ ᱠᱳᱢᱯᱟᱱᱤ ᱨᱮ ᱵᱷᱤᱛᱨᱤ ᱨᱮᱞᱮ ᱠᱟᱹᱢᱤ ᱠᱮᱫᱟ᱾ ᱚᱱᱮ ᱚᱱᱛᱮ ᱨᱮ ᱠᱳᱢᱯᱟᱱᱤ ᱚᱱᱟ ᱯᱮ ᱧᱮᱞᱮᱫ ᱠᱟᱱ ᱜᱮᱭᱟ᱾ ᱚᱸᱰᱮ ᱠᱟᱹᱢᱤ ᱛᱟᱦᱮᱸ ᱠᱟᱱᱟ ᱛᱷᱚᱲᱟ ᱜᱟᱱ, ᱛᱷᱚᱲᱟ ᱜᱟᱱ ᱫᱚ ᱪᱮᱫ, ᱦᱮᱸ, ᱛᱷᱚᱲᱟ ᱜᱟᱱ ᱜᱮ ᱛᱟᱦᱮᱸ ᱠᱟᱱᱟ᱾ ᱮᱱᱟᱱ ᱨᱮᱜᱮ ᱞᱮ ᱵᱷᱟᱜᱟᱣ ᱠᱟᱱᱟ, ᱫᱩᱲᱩᱵ ᱠᱟᱱ ᱛᱟᱦᱮᱱᱟᱞᱮ, ᱜᱟᱹᱰᱤ ᱵᱟᱞᱮ ᱧᱟᱢᱮᱫ ᱠᱟᱱ ᱛᱟᱦᱮᱱᱟ, ᱚᱱᱟ ᱞᱟᱹᱜᱤᱫ ᱞᱮ ᱫᱩᱲᱩᱵ ᱠᱟᱱ ᱛᱟᱦᱮᱱᱟ᱾ ᱟᱫᱚ ᱱᱤᱛᱚᱜ ᱫᱚ ᱪᱟᱞᱟᱜ ᱦᱩᱭᱩᱜ ᱠᱟᱱᱟ᱾ ᱛᱚ ᱥᱚᱸᱜᱮ ᱨᱮ ᱛᱟᱦᱮᱱ ᱛᱟᱵᱚᱱ ᱯᱮ ᱜᱟᱛᱮ ᱠᱚ᱾ ᱚᱠᱚᱭ ᱠᱚ ᱱᱟᱣᱟ ᱜᱮ ᱱᱚᱣᱟ ᱵᱷᱤᱰᱤᱭᱳ ᱯᱮ ᱧᱮᱞᱮᱫ ᱠᱟᱱᱟ, ᱚᱵᱚᱥᱥᱳᱭ ᱯᱮ ᱞᱟᱭᱤᱠ ᱛᱟᱵᱚᱱᱟ, ᱥᱟᱶᱛᱮ ᱠᱚᱢᱮᱱᱴ ᱛᱟᱵᱚᱱ ᱯᱮ᱾ ᱟᱨ ᱡᱟᱦᱟᱸᱭ ᱜᱮ ᱡᱩᱫᱤ ᱦᱤᱡᱩᱜ ᱥᱟᱱᱟ ᱯᱮᱭᱟ ᱤᱧᱟᱹᱜ ᱵᱷᱤᱰᱤᱭᱳ ᱧᱮᱞᱛᱮ, ᱦᱤᱡᱩᱜ ᱛᱟᱵᱚᱱᱟ ᱯᱮ, ᱴᱷᱤᱠ ᱜᱮᱭᱟ, ᱠᱚᱢᱮᱱᱴ ᱟᱯᱮ᱾ ᱱᱚᱣᱟ ᱫᱚᱠᱚ ᱢᱮᱛᱟᱜᱼᱟ ᱤᱱᱰᱟᱥᱴᱨᱤᱭᱟᱞ ᱮᱨᱤᱭᱟ ᱠᱟᱱᱟ᱾ ᱚᱱᱟ ᱥᱟᱶᱛᱮ ᱟᱹᱰᱤ ᱢᱚᱡᱽ ᱱᱟᱡᱟᱨᱟ ᱢᱮᱱᱟᱜᱼᱟ᱾ ᱦᱟᱱᱛᱮ ᱨᱮ ᱢᱤᱫᱴᱮᱱ ᱯᱷᱩᱴᱵᱚᱞ ᱥᱮ ᱵᱷᱚᱞᱤᱵᱚᱞ ᱜᱟᱛᱮᱜ ᱞᱮᱠᱟᱱ ᱡᱟᱭᱜᱟ ᱢᱮᱱᱟᱜᱼᱟ᱾ ᱚᱸᱰᱮ ᱟᱹᱰᱤ ᱢᱚᱡᱽ, ᱮᱛᱚ ᱢᱚᱡᱽ ᱠᱚ ᱵᱮᱱᱟᱣ ᱠᱟᱫᱟ ᱵᱟᱝ, ᱢᱟᱱᱮ ᱧᱮᱞ ᱞᱮᱠᱷᱟᱡ ᱮᱠᱫᱚᱢ ᱨᱳᱢᱟᱱᱴᱤᱠ ᱩᱛᱟᱹᱨ ᱯᱮ ᱟᱹᱭᱠᱟᱹᱣᱟ᱾ ᱟᱞᱮ, ᱧᱮᱞ ᱦᱚᱪᱚ ᱵᱚᱱᱟ ᱦᱟᱸᱜ, ᱪᱚᱞᱚ ᱵᱚᱱ ᱛᱟᱺᱜᱤ ᱨᱮ ᱛᱟᱦᱮᱱ ᱯᱮ᱾ ᱤᱱᱟᱹ ᱯᱚᱨᱮ ᱦᱟᱱᱛᱮ ᱞᱟᱦᱟ ᱥᱮᱫ ᱨᱮ ᱜᱮᱴ ᱢᱮᱱᱟᱜᱼᱟ, ᱞᱟᱦᱟ ᱥᱮᱫ ᱨᱮ ᱜᱮᱴ ᱢᱮᱱᱟᱜᱼᱟ, ᱚᱸᱰᱮ ᱥᱤᱠᱩᱨᱤᱴᱤ ᱦᱮᱱᱟᱜ ᱠᱚᱣᱟ᱾ ᱚᱸᱰᱮ ᱦᱟᱸᱜ ᱠᱚ ᱠᱷᱚᱡᱚᱜᱼᱟ, ᱜᱮᱴ ᱯᱟᱥ ᱠᱚ ᱠᱷᱚᱡᱚᱜᱼᱟ, ᱜᱮᱴ ᱯᱟᱥ ᱮᱢᱟ ᱠᱚ ᱦᱩᱭᱩᱜᱼᱟ, ᱛᱚᱵᱮ ᱛᱚᱢ ᱩᱰᱩᱠ ᱫᱟᱲᱮᱭᱟᱜᱼᱟ, ᱵᱟᱢ ᱩᱰᱩᱠ ᱫᱟᱲᱮᱭᱟᱜᱼᱟ᱾ ᱟᱨ ᱱᱚᱜᱼᱚᱭ ᱱᱚᱛᱮ ᱯᱮ ᱧᱮᱞᱮᱫ ᱠᱟᱱ ᱜᱮᱭᱟ, ᱪᱮᱫ ᱠᱚ ᱢᱮᱛᱟᱜ ᱠᱟᱱᱟ, ᱱᱚᱜᱼᱚᱭ ᱱᱚᱣᱟ ᱫᱚ ᱯᱩᱨᱟᱹᱴᱟ ᱞᱟᱭᱤᱱ ᱴᱟᱣᱟᱨ᱾ ᱚᱱᱟ ᱥᱟᱶᱛᱮ ᱟᱨᱦᱚᱸ ᱟᱭᱢᱟ ᱜᱟᱱ ᱠᱟᱛᱷᱟ ᱢᱮᱱᱟᱜᱼᱟ ᱦᱟᱸᱜ᱾ ᱪᱚᱞᱚ, ᱦᱟᱸᱰᱮ ᱵᱚᱱ ᱛᱤᱭᱳᱜ ᱠᱟᱫᱟ ᱦᱟᱸᱜ, ᱧᱮᱞ ᱦᱚᱪᱚᱭᱮᱫ ᱵᱚᱱᱟ ᱦᱟᱸᱜ᱾ ᱱᱚᱝᱠᱟ ᱜᱮ ᱤᱧᱟᱹᱜ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ᱾ ᱟᱨ ᱚᱵᱚᱥᱥᱳᱭ ᱯᱮ, ᱚᱱᱟ ᱜᱮᱯᱮ ᱧᱮᱞᱮᱫ ᱠᱟᱱ ᱠᱳᱱᱳ ᱤᱭᱩᱴᱩᱵᱽ ᱪᱮᱱᱮᱞ ᱯᱮ ᱥᱟᱵᱥᱠᱨᱟᱭᱤᱵ ᱠᱟᱜ ᱛᱟᱵᱚᱱᱟ, ᱥᱚᱸᱜᱮ ᱨᱮᱯᱮ ᱛᱟᱦᱮᱱ ᱛᱟᱵᱚᱱᱟ, ᱴᱷᱤᱠ ᱜᱮᱭᱟ? ᱪᱮᱥᱴᱟᱭᱟᱹᱧ ᱟᱯᱮ ᱡᱮᱱᱚ ᱱᱟᱣᱟ ᱱᱟᱣᱟᱱᱟᱜ ᱡᱟᱭᱜᱟ, ᱱᱟᱣᱟ ᱱᱟᱣᱟᱱᱟᱜ ᱫᱨᱤᱥᱥᱚ ᱧᱮᱞ ᱦᱚᱪᱚ ᱫᱟᱲᱮᱭᱟᱯᱮ ᱢᱟ, ᱴᱷᱤᱠ ᱜᱮᱭᱟ? ᱨᱳᱢᱟᱱᱴᱤᱠ ᱨᱳᱢᱟᱱᱴᱤᱠ ᱡᱟᱭᱜᱟ, ᱡᱟᱦᱟᱸ ᱨᱮ ᱛᱮᱦᱮᱧ ᱦᱮᱡ ᱠᱟᱱᱟ ᱚᱸᱰᱮ᱾ ᱚᱠᱚᱭ ᱠᱚ ᱯᱷᱩᱴᱵᱚᱞ ᱞᱟᱵᱷᱟᱨ ᱥᱮ ᱵᱷᱚᱞᱤᱵᱚᱞ ᱞᱟᱵᱷᱟᱨ ᱢᱮᱱᱟᱜ ᱯᱮᱭᱟ, ᱱᱚᱸᱰᱮ ᱯᱮ ᱦᱮᱡ ᱫᱟᱲᱮᱭᱟᱜᱼᱟ᱾ ᱱᱚᱸᱰᱮ ᱱᱚᱜᱼᱚᱭ ᱡᱮᱴᱟ ᱜᱷᱮᱨᱟ ᱵᱷᱤᱛᱨᱤ ᱨᱮ ᱢᱮᱱᱟᱜ ᱠᱟᱜ, ᱱᱚᱸᱰᱮ ᱯᱷᱩᱴᱵᱚᱞ ᱜᱟᱛᱮᱜ ᱠᱟᱱᱟ, ᱵᱷᱚᱞᱤᱵᱚᱞ ᱜᱟᱛᱮᱜ ᱢᱮᱱᱟᱜᱼᱟ᱾ ᱮᱛᱚ ᱨᱳᱢᱟᱱᱴᱤᱠ ᱠᱚᱨ ᱢᱮᱱᱟᱜᱼᱟ, ᱢᱟᱱᱮ ᱟᱨ ᱪᱮᱫ ᱤᱧ ᱞᱟᱹᱭᱟ, ᱧᱮᱞ ᱦᱚᱪᱚᱭᱮᱫ ᱵᱮᱱ ᱫᱟᱲᱮᱭᱟᱜᱼᱟ᱾ ᱧᱮᱞ ᱧᱟᱢᱮᱫ ᱠᱟᱱ ᱜᱮᱭᱟ ᱯᱮ, ᱡᱩᱢ ᱧᱚᱜᱟᱹᱧ᱾ ᱱᱚᱜᱼᱚᱭ ᱧᱮᱞ ᱛᱟᱵᱚᱱ ᱯᱮ, ᱮᱛᱚ ᱨᱳᱢᱟᱱᱴᱤᱠ, ᱢᱟᱱᱮ ᱜᱷᱟᱥ ᱛᱮ, ᱢᱟᱱᱮ ᱚᱱᱟ ᱠᱚ ᱢᱮᱱᱟ ᱵᱤᱥᱥᱚᱠᱟᱯ, ᱚᱱᱟ ᱢᱟᱴᱷ ᱵᱟᱭ ᱫᱟᱲᱮᱭᱟᱜᱼᱟ, ᱥᱴᱮᱰᱤᱭᱟᱢ ᱵᱟᱭ ᱫᱟᱲᱮᱭᱟᱜᱼᱟ, ᱛᱚ ᱢᱚᱡᱽ ᱠᱚ ᱵᱮᱱᱟᱣ ᱠᱟᱫᱟ᱾ ᱛᱚ ᱜᱟᱛᱮ ᱠᱚ, ᱚᱵᱚᱥᱥᱳᱭ ᱞᱟᱹᱭ ᱛᱟᱵᱚᱱ ᱯᱮ, ᱱᱚᱣᱟ ᱠᱚᱨᱮ ᱮᱠᱫᱚᱢ ᱮᱛᱚ ᱢᱚᱡᱽ ᱠᱚ ᱥᱟᱡᱟᱣ ᱠᱟᱫᱟ, ᱢᱚᱱᱮ ᱦᱚᱭ ᱵᱮᱱᱟᱣ ᱠᱟᱱᱟ, ᱢᱚᱱᱮ ᱦᱚᱭ ᱪᱮᱫ ᱤᱧ ᱞᱟᱹᱭᱟ, ᱫᱮᱠᱷᱟᱨ ᱢᱚᱛᱚ ᱡᱟᱭᱜᱟ ᱠᱟᱱᱟ ᱱᱚᱣᱟ ᱠᱚᱫᱚ ᱮᱠᱷᱮᱱ᱾ ᱱᱚᱣᱟ ᱫᱚ ᱠᱳᱢᱯᱟᱱᱤ ᱚᱯᱷᱤᱥ ᱠᱟᱱᱟ᱾ ᱪᱮᱫ ᱠᱚᱪᱚ ᱢᱟᱱᱮ ᱢᱮᱱᱟᱜ ᱠᱚᱣᱟ ᱱᱚᱰᱮ, ᱪᱮᱫ ᱠᱚ ᱚᱯᱷᱤᱥ ᱪᱚ ᱠᱟᱱᱟ, ᱤᱧ ᱦᱚᱸ ᱟᱹᱰᱤ ᱜᱟᱱ ᱫᱚ ᱵᱟᱹᱧ ᱵᱟᱲᱟᱭᱟ᱾ ᱱᱚᱣᱟ ᱫᱚ ᱚᱯᱷᱤᱥ ᱠᱟᱱᱟ᱾ ᱦᱟᱱᱟ ᱦᱟᱱᱛᱮ, ᱦᱟᱱᱟ ᱦᱟᱱᱛᱮ᱾ ᱟᱹᱰᱤ ᱢᱚᱡᱽ ᱱᱚᱣᱟ ᱠᱚᱨᱮ ᱫᱚ ᱟᱹᱭᱩᱵ ᱵᱮᱲᱟ ᱫᱚ ᱟᱹᱰᱤ ᱢᱚᱡᱽ ᱟᱹᱭᱠᱟᱹᱜᱼᱟ᱾ ᱢᱟᱱᱮ ᱱᱤᱛᱚᱜ ᱴᱟᱭᱤᱢ ᱫᱚ ᱟᱹᱰᱤ ᱢᱚᱡᱽ ᱟᱹᱭᱠᱟᱹᱜᱼᱟ ᱱᱚᱣᱟ ᱠᱚᱨᱮ ᱫᱚ᱾ ᱧᱮᱞᱮᱫ ᱠᱟᱱᱟ ᱯᱮ? ᱱᱚᱣᱟ ᱫᱚ ᱥᱚᱸᱜᱮ ᱟᱨᱚ ᱠᱚ ᱞᱟᱦᱟ ᱟᱠᱟᱱ ᱛᱤᱧᱟᱹ᱾ ᱩᱱᱠᱩ ᱦᱟᱸᱰᱮ ᱩᱱᱠᱩ ᱯᱮ ᱦᱚᱲ ᱠᱚ ᱞᱟᱦᱟ ᱟᱠᱟᱱᱟ, ᱤᱧ ᱫᱚ ᱛᱟᱭᱱᱚᱢ ᱨᱮ ᱢᱤᱱᱟᱹᱧᱟ᱾ ᱵᱷᱤᱰᱤᱭᱳ ᱥᱩᱴ ᱤᱫᱤᱭᱮᱫ ᱠᱟᱱᱟ ᱛᱚ, ᱚᱱᱟᱛᱮ᱾ ᱱᱚᱸᱰᱮ ᱦᱚᱸ ᱟᱹᱰᱤ ᱨᱳᱢᱟᱱᱴᱤᱠ ᱡᱟᱭᱜᱟ ᱠᱟᱱᱟ, ᱧᱮᱞ ᱛᱟᱵᱚᱱ ᱯᱮ᱾ ᱟᱹᱭᱩᱵ ᱵᱮᱲᱟ ᱱᱚᱣᱟ ᱠᱚᱨᱮ ᱫᱩᱲᱩᱵ ᱠᱚᱜ, ᱫᱟᱬᱟ ᱵᱟᱲᱟᱭ ᱫᱚ ᱟᱹᱰᱤ ᱢᱚᱡᱟ ᱵᱩᱡᱷᱟᱹᱜᱼᱟ᱾ ᱧᱮᱞᱮᱫ ᱠᱟᱱ ᱜᱮᱭᱟ ᱯᱮ᱾ ᱟᱨ ᱚᱸᱰᱮ ᱡᱮᱴᱟ ᱞᱚᱫᱷᱟ ᱤᱱᱰᱟᱥᱴᱨᱤᱭᱟᱞ ᱯᱟᱨᱠ ᱢᱮᱱᱟᱜᱼᱟ, ᱚᱸᱰᱮ ᱚᱞ ᱠᱟᱫᱟ ᱠᱚ, ᱚᱱᱟ ᱠᱳᱢᱯᱟᱱᱤ ᱵᱷᱤᱛᱨᱤ ᱨᱮ ᱚᱞ ᱢᱮᱱᱟᱜ ᱠᱟᱜᱼᱟ, ᱞᱚᱫᱷᱟ ᱤᱱᱰᱟᱥᱴᱨᱤᱭᱟᱞ ᱯᱟᱨᱠ ᱚᱞ ᱢᱮᱱᱟᱜᱼᱟ᱾ ᱛᱚ ᱜᱟᱛᱮ ᱠᱚ, ᱚᱱᱠᱟᱱ ᱵᱷᱤᱰᱤᱭᱳ ᱧᱟᱢ ᱞᱟᱹᱜᱤᱫ ᱛᱮ ᱥᱚᱸᱜᱮ ᱨᱮ ᱛᱟᱦᱮᱱ ᱛᱟᱵᱚᱱ ᱯᱮ᱾ ᱚᱵᱚᱥᱥᱳᱭ ᱯᱮ ᱱᱚᱣᱟ ᱪᱮᱱᱮᱞ ᱯᱮ ᱥᱟᱵᱥᱠᱨᱟᱭᱤᱵ ᱠᱟᱜ ᱛᱟᱹᱧᱟ᱾ ᱪᱚᱞᱚ ᱵᱚᱱ ᱜᱮᱴ ᱵᱚᱱ ᱛᱤᱭᱳᱜ ᱠᱟᱜ ᱨᱮᱜᱮ, ᱩᱥᱠᱮ ᱵᱟᱫ ᱟᱨᱚᱧ ᱧᱮᱞ ᱦᱚᱪᱚᱭᱮᱫ ᱵᱚᱱᱟ ᱞᱟᱦᱟ ᱥᱮᱫ᱾ ᱴᱷᱤᱠ ᱜᱮᱭᱟ, ᱮᱛᱚ ᱢᱚᱡᱽ ᱚᱱᱟ ᱜᱷᱟᱥ, ᱢᱟᱱᱮ ᱚᱱᱟ ᱫᱚ ᱵᱟᱦᱟ ᱫᱟᱨᱮ ᱠᱚ ᱠᱟᱱᱟ, ᱮᱛᱚ ᱢᱚᱡᱽ ᱠᱚ ᱜᱮᱫ ᱠᱟᱫᱟ, ᱟᱹᱰᱤ ᱢᱚᱡᱽ ᱧᱮᱞᱚᱜ ᱠᱟᱱᱟ ᱱᱚᱜᱼᱚᱭ ᱰᱟᱦᱟᱨ ᱟᱲᱮ ᱛᱮ᱾ ᱱᱚᱣᱟ ᱟᱲᱮ ᱛᱮᱦᱚᱸ ᱢᱮᱱᱟᱜ ᱠᱟᱜ ᱜᱮᱭᱟ, ᱱᱚᱣᱟ ᱟᱲᱮ ᱛᱮᱫᱚ ᱠᱚᱢ ᱜᱮᱭᱟ, ᱤᱱᱟᱹᱜ ᱟᱸᱴ ᱫᱚ ᱵᱟᱝ ᱤᱭᱟᱹ ᱠᱟᱱᱟ᱾ ᱦᱮᱸ, ᱚᱱᱟ ᱞᱚᱫᱷᱟ ᱠᱳᱢᱯᱟᱱᱤ ᱠᱟᱱᱟ, ᱧᱮᱞᱮᱫ ᱠᱟᱱ ᱜᱮᱭᱟ ᱯᱮ᱾ ᱱᱚᱣᱟ ᱠᱳᱢᱯᱟᱱᱤ ᱟᱹᱰᱤ ᱞᱟᱹᱴᱩ ᱠᱳᱢᱯᱟᱱᱤ ᱠᱟᱱᱟ᱾ ᱢᱟᱱᱮ ᱪᱮᱫ ᱠᱚᱪᱚ ᱠᱚ ᱪᱤᱠᱟᱹᱭᱟ, ᱚᱠᱚᱭ ᱞᱟᱹᱭ ᱫᱟᱲᱮᱭᱟᱜᱼᱟ ᱵᱷᱟᱭ, ᱱᱚᱣᱟ ᱠᱚᱨᱮ ᱫᱚ ᱮᱠᱮᱱ ᱯᱚᱭᱥᱟ ᱣᱟᱞᱟ ᱦᱚᱲᱟᱜ ᱵᱮᱯᱟᱨ᱾ ᱴᱷᱤᱠ ᱜᱮᱭᱟ, ᱛᱚ ᱵᱟᱡᱟᱨ ᱵᱚᱱ ᱛᱤᱭᱳᱜ ᱠᱟᱱᱟ ᱦᱟᱸᱜ᱾